2022, ᱡᱟᱦᱟᱸ ᱱᱚᱰᱮ ᱨᱟᱸᱜᱟᱣᱱᱟ ᱡᱚᱢᱮᱞᱟᱭ ᱥᱮ ᱯᱨᱚᱛᱤᱵᱟᱫ ᱥᱚᱵᱷᱟ ᱥᱟᱶ ᱥᱟᱶᱛᱮ ᱡᱟᱦᱟᱸ BLRO deputation ᱡᱟᱦᱮᱨ ᱨᱮᱠᱚᱨᱰ ᱵᱟᱠᱷᱨᱟ ᱛᱮ ᱱᱚᱰᱮ ᱵᱟᱝ ᱯᱩᱨᱚᱱ ᱟᱠᱟᱱ ᱛᱮ ᱱᱚᱣᱟ ᱰᱟᱦᱟᱨ ᱜᱷᱮᱨᱟᱣ ᱮᱱᱟ᱾ ᱠᱟᱛᱮ ᱛᱮᱦᱮᱧ ᱡᱟᱦᱟᱸ 14 ᱱᱚᱵᱷᱮᱢᱵᱚᱨ 2022, ᱱᱚᱜᱼᱚᱭ ᱱᱚᱣᱟ ᱥᱤᱞᱫᱟᱹ ᱢᱩᱞᱩᱠ ᱱᱤᱢᱛᱚᱞᱟ ᱪᱚᱠ ᱨᱮ ᱰᱟᱦᱟᱨ ᱡᱟᱸᱜᱮ ᱮᱛᱚᱦᱚᱵ ᱮᱱᱟ᱾ ᱱᱚᱣᱟ ᱰᱟᱦᱟᱨ ᱡᱟᱸᱜᱮ ᱛᱟᱞᱟ ᱛᱮᱜᱮ ᱛᱮᱦᱮᱧ ᱡᱟᱦᱟᱸ ᱥᱟᱱᱟᱢ ᱞᱮᱠᱟᱱᱟᱜ ᱫᱟᱹᱵᱤ ᱯᱩᱨᱚᱱ ᱞᱟᱹᱜᱤᱫ ᱛᱮ ᱛᱮᱦᱮᱧ ᱱᱚᱣᱟ ᱰᱟᱦᱟᱨ ᱡᱟᱸᱜᱮ ᱡᱟᱦᱟᱸ ᱮᱦᱚᱵ ᱟᱠᱟᱱᱟ, ᱚᱱᱟ ᱰᱟᱦᱟᱨ ᱡᱟᱸᱜᱮ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱱᱚᱣᱟ ᱨᱳᱰ ᱠᱚ ᱡᱟᱸᱜᱮ ᱠᱟᱫᱟ᱾ ᱟᱨ ᱱᱚᱣᱟ ᱯᱟᱦᱴᱟ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱡᱷᱟᱲᱜᱨᱟᱢ ᱵᱤᱱᱯᱩᱨ ᱨᱮᱱᱟᱜ ᱨᱳᱰ ᱠᱟᱱᱟ᱾ ᱡᱟᱦᱟᱸ ᱨᱳᱰ ᱯᱮ ᱧᱮᱞ ᱮᱫᱟ, ᱱᱚᱣᱟ ᱫᱚ ᱵᱮᱞᱯᱟᱦᱟᱲᱤ ᱪᱟᱞᱟᱜ ᱨᱳᱰ᱾ ᱱᱚᱣᱟ ᱨᱳᱰ ᱦᱚᱸ ᱵᱞᱚᱠ ᱠᱟᱱᱟ᱾ ᱱᱚᱣᱟ ᱫᱚ ᱱᱤᱢᱛᱚᱞᱟ ᱪᱚᱠ᱾ ᱱᱤᱢᱛᱚᱞᱟ ᱪᱚᱠ ᱨᱮᱜᱮ ᱛᱮᱦᱮᱧ ᱥᱤᱞᱫᱟᱹ ᱢᱩᱞᱩᱠ ᱨᱮᱱ ᱟᱭᱢᱟ ᱢᱟᱹᱡᱷᱤ ᱵᱟᱵᱟ, ᱢᱟᱹᱡᱷᱤ ᱦᱚᱯᱚᱱ ᱠᱚᱠᱚ ᱥᱚᱦᱚᱨ ᱥᱮᱴᱮᱨ ᱟᱠᱟᱱᱟ᱾ ᱛᱮᱦᱮᱧᱟᱜ ᱡᱟᱦᱟᱸ ᱨᱟᱸᱜᱟᱣᱱᱟ ᱡᱚᱢᱮᱞᱟᱭ, ᱚᱱᱟ ᱨᱟᱸᱜᱟᱣᱱᱟ ᱡᱚᱢᱮᱞᱟᱭ ᱟᱹᱰᱤ ᱥᱟᱨ ᱥᱟᱹᱜᱩᱱᱚᱜ ᱞᱟᱹᱜᱤᱫᱚᱜ ᱠᱟᱱᱟ, ᱱᱚᱣᱟ ᱜᱮᱵᱚᱱ ᱵᱟᱲᱟᱭ ᱫᱟᱲᱮᱭᱟᱜ ᱠᱟᱱᱟ᱾ ᱥᱮᱫᱟᱭ ᱫᱚᱭ ᱮᱢ ᱞᱟᱹᱭ ᱞᱮᱫᱟ, ᱦᱟᱱᱟᱧ ᱮᱢᱟᱢᱟ, ᱱᱟᱣᱟᱧ ᱮᱢᱟᱢᱟ᱾ ᱜᱚᱴᱟ ᱟᱹᱪᱩᱨᱚᱜ ᱯᱮ, ᱜᱚᱴᱟ᱾ ᱥᱮᱫᱟᱭ ᱫᱚᱭ ᱮᱢ ᱞᱟᱹᱭ ᱞᱮᱫᱟ, ᱦᱟᱱᱟᱧ ᱮᱢᱟᱢᱟ, ᱱᱟᱣᱟᱧ ᱮᱢᱟᱢᱟ᱾ ᱛᱮᱦᱮᱧ ᱫᱚᱭᱟ ᱵᱩᱡᱩᱜ ᱟᱹᱧ ᱠᱟᱱ ᱮᱸᱜᱟ ᱠᱟᱹᱴᱩᱵ ᱜᱮ᱾ ᱛᱮᱦᱮᱧ ᱫᱚᱭᱟ ᱵᱩᱡᱩᱜ ᱟᱹᱧ ᱠᱟᱱ ᱮᱸᱜᱟ ᱠᱟᱹᱴᱩᱵ ᱜᱮ᱾ ᱟᱪᱪᱷᱟ, ᱱᱚᱣᱟ ᱥᱤᱞᱫᱟᱹ ᱨᱮᱭᱟᱜ ᱢᱩᱨᱛᱤ ᱵᱮᱲᱟ ᱛᱟᱵᱚᱱᱟ, ᱡᱚᱛᱚ ᱡᱟᱦᱟᱸᱭ ᱠᱚ ᱫᱤᱥᱚᱢ ᱦᱚᱲ ᱢᱮᱱᱟᱜ ᱵᱚᱱᱟ, ᱩᱱᱠᱩ ᱥᱟᱶᱛᱮ ᱱᱚᱝᱠᱟ ᱠᱚ ᱟᱹᱪᱩᱨᱚᱜᱼᱟ᱾ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠᱟᱜ ᱡᱟᱦᱟᱸ ᱥᱤᱞᱫᱟᱹ ᱢᱩᱞᱩᱠ ᱚᱯᱷᱤᱥ, ᱡᱟᱦᱟᱸ ᱢᱩᱞᱩᱠ ᱚᱯᱷᱤᱥ, ᱚᱱᱟ ᱢᱩᱞᱩᱠ ᱚᱯᱷᱤᱥ ᱨᱮᱜᱮ ᱛᱮᱦᱮᱧ ᱡᱟᱦᱟᱸ ᱪᱟᱞᱟᱣᱮᱱᱟ ᱚᱱᱟ 14 ᱛᱟᱹᱨᱤᱠᱷ, ᱡᱟᱦᱟᱸ ᱢᱤᱫᱴᱟᱝ ᱰᱮᱯᱩᱴᱮᱥᱚᱱ, BLRO deputation ᱛᱟᱦᱮᱸ ᱠᱟᱱᱟ, ᱢᱮᱱᱠᱷᱟᱱ ᱚᱱᱟ ᱰᱮᱯᱩᱴᱮᱥᱚᱱ ᱨᱮ ᱡᱟᱦᱟᱸ ᱦᱟᱹᱵᱤᱡ ᱨᱟᱭ ᱞᱮᱱᱟ, ᱚᱱᱟ ᱱᱚᱜᱼᱚᱭ ᱛᱮᱦᱮᱧ ᱱᱚᱰᱮ BLRO office ᱠᱷᱚᱱ ᱱᱚᱜᱼᱚᱭ ᱜᱟᱹᱰᱤ ᱵᱮᱱ ᱧᱮᱞᱮᱫ ᱛᱟᱵᱚᱱᱟ, ᱱᱚᱜᱼᱚᱭ ᱜᱟᱹᱰᱤ ᱠᱚ ᱛᱮᱠᱚ ᱦᱮᱡ ᱟᱠᱟᱱᱟ᱾ ᱱᱩᱠᱩ ᱱᱚᱜᱼᱚ ᱱᱚᱰᱮ ᱡᱟᱦᱟᱱᱟᱜ ᱢᱟᱯ ᱡᱳᱠ ᱨᱮᱱᱟᱜ ᱠᱟᱹᱢᱤ, ᱢᱟᱯ ᱡᱳᱠ ᱨᱮᱱᱟᱜ ᱠᱟᱹᱢᱤ ᱪᱟᱞᱟᱜ ᱠᱟᱱᱟ᱾ ᱚᱸᱰᱮ ᱚᱯᱷᱤᱥᱟᱨ ᱠᱚᱠᱚ ᱦᱮᱡ ᱟᱠᱟᱱᱟ᱾ ᱟᱨ ᱥᱟᱶ ᱥᱟᱶᱛᱮ ᱱᱚᱣᱟ ᱥᱤᱞᱫᱟᱹ ᱢᱩᱞᱩᱠ ᱨᱮᱱ ᱯᱟᱨᱜᱟᱱᱟ ᱵᱟᱵᱟ ᱛᱟᱠᱚ ᱦᱮᱱᱟᱜ ᱟᱠᱟᱫ ᱠᱚᱣᱟ᱾ ᱱᱚᱣᱟ ᱱᱚᱰᱮ ᱱᱚᱣᱟ ᱢᱟᱯ ᱡᱳᱠ ᱠᱚ ᱧᱮᱞ ᱥᱚᱡᱷᱮ ᱠᱟᱜ ᱠᱟᱱᱟ᱾ ᱟᱨ ᱱᱚᱣᱟ ᱵᱤᱱᱯᱩᱨ ᱴᱩ BLRO office ᱠᱷᱚᱱ ᱡᱟᱦᱟᱸ ᱱᱚᱰᱮ ᱚᱯᱷᱤᱥᱟᱨ ᱠᱚᱠᱚ ᱦᱮᱡ ᱠᱟᱱᱟ, ᱩᱱᱠᱩ ᱠᱚ ᱱᱚᱰᱮ ᱠᱚ ᱢᱟᱯ ᱡᱳᱠ ᱮᱫᱟ ᱠᱚ᱾ ᱱᱚᱣᱟ ᱵᱚᱱ ᱧᱮᱞ ᱫᱟᱲᱮᱭᱟᱜ ᱠᱟᱱ ᱜᱮ᱾ ᱜᱮᱥᱮ ᱢᱤᱫ ᱜᱷᱟᱹᱲᱤ 5 ᱢᱤᱱᱤᱴ᱾ ᱱᱚᱣᱟ ᱫᱚ ᱡᱟᱦᱟᱸ ᱯᱮ ᱧᱮᱞ ᱮᱫᱟ, ᱥᱤᱞᱫᱟᱹ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱷᱟᱲᱜᱨᱟᱢ ᱡᱮᱞᱟ ᱨᱮᱱᱟᱜ ᱡᱟᱦᱟᱸ ᱥᱤᱞᱫᱟᱹ ᱢᱩᱞᱩᱠ, ᱚᱱᱟ ᱥᱤᱞᱫᱟᱹ ᱢᱩᱞᱩᱠ ᱨᱮᱜᱮ ᱵᱟᱲᱟᱭ ᱜᱮᱭᱟᱵᱚᱱ, ᱪᱟᱞᱟᱣᱮᱱ ᱡᱟᱦᱟᱸ 14 ᱱᱚᱵᱷᱮᱢᱵᱚᱨ ᱢᱤᱫ ᱰᱮᱯᱩᱴᱮᱥᱚᱱ ᱦᱩᱭᱱᱟ᱾ ᱟᱨ ᱰᱮᱯᱩᱴᱮᱥᱚᱱ ᱫᱚ ᱡᱮ ᱥᱤᱞᱫᱟᱹ ᱢᱩᱞᱩᱠ ᱨᱮᱱᱟᱜ ᱡᱟᱦᱮᱨ ᱛᱷᱟᱱ ᱠᱚ ᱯᱟᱴᱴᱟ ᱵᱟᱵᱚᱫ ᱛᱮ, ᱥᱟᱶ ᱥᱟᱶᱛᱮ ᱥᱤᱞᱫᱟᱹ ᱢᱩᱞᱩᱠ ᱨᱮᱱᱟᱜ ᱡᱟᱦᱟᱸ ᱱᱚᱜᱼᱚ ᱱᱚᱣᱟ ᱡᱟᱭᱜᱟ, ᱱᱚᱣᱟ ᱚᱯᱷᱤᱥ ᱵᱮᱱᱟᱣ ᱨᱮᱱᱟᱜ ᱡᱟᱦᱟᱸ ᱢᱟ, ᱚᱱᱟ ᱤᱭᱟᱹ ᱢᱮ᱾ ᱵᱷᱳᱞᱟᱱᱟᱛᱷ ᱥᱚᱨᱠᱟᱨ᱾ ᱱᱚᱣᱟ ᱫᱚ ᱮᱢᱱᱤ ᱢᱩᱠᱷᱚᱥᱛᱚ ᱫᱚ ᱵᱟᱝ, ᱤᱭᱟᱹ ᱫᱚ ᱵᱟᱝ, ᱟᱜᱮ ᱫᱚ ᱯᱨᱚᱱᱚᱵ ᱦᱟᱞᱫᱟᱨ᱾ ᱯᱨᱚᱱᱚᱵ ᱦᱟᱞᱫᱟᱨ᱾ ᱫᱩᱨᱜᱟ ᱛᱳᱭᱟᱨᱤ᱾ ᱛᱟᱨᱯᱚᱨᱮ ᱤᱭᱟᱹ᱾ ᱛᱟᱨᱯᱚᱨᱮ ᱚᱱᱟ ᱤᱭᱟᱹ᱾ ᱯᱷᱟᱸᱠᱟ ᱡᱟᱭᱜᱟ ᱟᱵᱚᱣᱟᱜ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱩᱴᱟᱹ ᱫᱟᱨᱮ, ᱦᱳᱭ᱾ ᱜᱤᱨᱫᱟᱹ ᱢᱩᱞᱩ ᱯᱟᱨᱜᱟᱱᱟ ᱵᱟᱵᱟ ᱥᱩᱱᱤᱞ ᱢᱟᱱᱰᱤ ᱚᱞ ᱠᱮᱭᱟ, ᱚᱱᱟ ᱦᱚᱸ ᱚᱱᱠᱟ ᱜᱮ ᱟᱫᱚ ᱟᱯᱮ ᱦᱟᱸᱜ᱾ ᱨᱟᱡᱤᱵ ᱢᱟᱦᱟᱛᱚ᱾ ᱚᱞᱟᱜ ᱠᱟᱱᱟ ᱚᱸᱰᱮ? ᱨᱟᱡᱤᱵ᱾ ᱯᱟᱨᱜᱟᱱᱟ ᱵᱟᱵᱟ᱾ ᱜᱤᱨᱫᱟᱹ ᱢᱩᱞᱩ᱾ ᱠᱟᱨᱛᱤᱠ ᱦᱟᱸᱥᱫᱟ᱾ ᱛᱟᱯᱚᱥ ᱦᱟᱸᱥᱫᱟ᱾ ᱵᱟᱝ, ᱵᱟᱝ, ᱚᱸᱰᱮ ᱩᱞᱞᱮᱠᱷ ᱵᱟᱝ ᱛᱟᱦᱮᱸ ᱞᱮᱱ ᱛᱟᱦᱮᱸ᱾ ᱥᱮᱢ ᱠᱨᱤᱥᱱᱚ ᱦᱟᱸᱥᱫᱟ᱾ ᱦᱟᱸᱥᱫᱟ, ᱦᱟᱸᱥᱫᱟ ᱠᱟᱱᱟᱭ᱾ ᱦᱟᱸᱥᱫᱟ, ᱦᱟᱸᱥᱫᱟ᱾ ᱠᱷᱚᱜᱮᱱ ᱵᱟᱥᱠᱮ᱾ ᱠᱷᱚᱜᱮᱱ ᱵᱟᱥᱠᱮ᱾ ᱥᱤᱵᱩ ᱥᱤᱴ᱾ ᱥᱤᱵᱩ ᱥᱤᱴ᱾ ᱡᱟᱦᱟᱸ ᱱᱚᱣᱟ ᱥᱤᱞᱫᱟᱹ ᱢᱩᱞᱩᱠ ᱚᱯᱷᱤᱥ ᱨᱮ, ᱡᱟᱦᱟᱸ ᱪᱟᱞᱟᱣᱮᱱ 14ই ᱱᱚᱵᱷᱮᱢᱵᱚᱨ ᱡᱟᱦᱟᱸ ᱰᱮᱯᱩᱴᱮᱥᱚᱱ BLRO ᱨᱮ ᱛᱟᱦᱮᱸ ᱠᱟᱱᱟ, ᱟᱫᱚ ᱚᱱᱟ ᱵᱟᱠᱷᱨᱟ ᱛᱮ ᱛᱮᱦᱮᱧ 17 ᱛᱟᱹᱨᱤᱠᱷ ᱪᱮᱫ ᱜᱚᱴᱟ ᱞᱮᱱᱟ, ᱚᱱᱟᱜᱮ᱾ ᱟᱪᱪᱷᱟ, ᱯᱟᱨᱜᱟᱱᱟ ᱵᱟᱵᱟ, ᱱᱚᱜᱼᱚᱭ ᱡᱮ ᱛᱮᱦᱮᱧ ᱱᱚᱰᱮ ᱱᱚᱜᱼᱚᱭ ᱢᱟᱯ ᱡᱳᱠ ᱤᱧ ᱧᱮᱞ ᱠᱮᱫᱟ, ᱱᱚᱣᱟ ᱥᱤᱞᱫᱟᱹ ᱢᱩᱞᱩᱠ ᱚᱯᱷᱤᱥ ᱨᱮ, ᱚᱱᱟ ᱢᱟᱯ ᱡᱳᱠ ᱫᱚ ᱪᱮᱫ ᱵᱟᱵᱚᱫ ᱛᱮ ᱦᱩᱭᱱᱟ ᱠᱤ? ᱢᱟ ᱚᱱᱟ ᱠᱟᱹᱴᱤᱡ ᱵᱩᱴᱟᱹ ᱦᱚᱪᱚ᱾ ᱡᱚᱦᱟᱨ ᱜᱮ᱾ ᱪᱟᱞᱟᱣᱮᱱ 14/11/2022 ᱡᱟᱦᱟᱸ BLRO deputation ᱛᱟᱦᱮᱸ ᱠᱟᱱᱟ, ᱤᱱᱟᱹ ᱦᱤᱞᱳᱜ ᱜᱮ ᱱᱚᱣᱟ ᱫᱚ ᱜᱚᱴᱟ ᱞᱮᱱ ᱛᱟᱦᱮᱸᱜᱼᱟ ᱡᱮ ᱱᱚᱰᱮᱱᱟᱜ ᱡᱟᱦᱟᱸ ᱡᱟᱭᱜᱟ ᱨᱮᱱᱟᱜ ᱥᱚᱢᱚᱥᱥᱟ ᱥᱮ ᱟᱱᱟᱴ ᱟᱠᱚ ᱠᱚ ᱞᱟᱹᱭᱮᱫ ᱛᱟᱦᱮᱸᱜᱼᱟ, ᱱᱚᱰᱮ ᱟᱵᱚ 13 ᱰᱤᱥᱢᱤᱞ ᱪᱮᱛᱟᱱ ᱨᱮ ᱵᱚᱱ ᱫᱟᱹᱵᱤᱭᱮᱫᱼᱟ, ᱠᱤᱱᱛᱩ ᱚᱱᱟᱨᱮ ᱚᱠᱟᱨᱮ ᱢᱤᱫ ᱫᱷᱟᱣ 2 ᱰᱤᱥᱢᱤᱞᱮ ᱠᱳᱞ ᱮᱫᱟ, ᱚᱠᱟᱨᱮ 5 ᱰᱤᱥᱢᱤᱞᱮ ᱠᱳᱞ ᱮᱫᱟ᱾ ᱚᱱᱟ ᱞᱮᱠᱟ ᱛᱮᱜᱮ ᱟᱵᱚ ᱢᱮᱱᱟᱜ ᱵᱚᱱᱟ 13 ᱰᱤᱥᱢᱤᱞ ᱪᱮᱛᱟᱱ ᱨᱮ ᱫᱚᱠᱷᱚᱞ᱾ ᱟᱫᱚ ᱚᱱᱟ ᱞᱮᱠᱟ ᱛᱮᱜᱮ ᱱᱩᱠᱩ ᱥᱚᱨᱡᱚᱢᱤ ᱛᱚᱫᱚᱱᱛᱚ ᱠᱟᱛᱮ ᱧᱮᱞ ᱠᱟᱛᱮ BLRO office, ᱚᱱᱟ ᱢᱮᱫᱽᱱᱤᱯᱩᱨ ᱠᱷᱚᱱᱟᱜ ᱠᱚ ᱦᱮᱡ ᱞᱮᱱ ᱛᱟᱦᱮᱸᱜᱼᱟ, ᱥᱤᱞᱫᱟᱹ ᱠᱷᱚᱱᱟᱜ, ᱥᱤᱞᱫᱟᱹ BLRO office ᱠᱷᱚᱱ ᱠᱚ ᱦᱮᱡ ᱞᱮᱱ ᱛᱟᱦᱮᱸᱜᱼᱟ᱾ ᱚᱱᱟᱜᱮ ᱛᱮᱦᱮᱧ ᱱᱚᱰᱮ ᱥᱮᱴᱮᱨ ᱠᱟᱛᱮ ᱯᱷᱤᱞᱰ ᱨᱮᱠᱚ ᱢᱟᱯᱡᱳᱠ ᱠᱟᱛᱮ ᱠᱚ ᱩᱰᱩᱠ ᱠᱮᱜᱼᱟ ᱡᱮ ᱱᱚᱰᱮ ᱟᱵᱚ ᱢᱮᱱᱟᱜ ᱵᱚᱱᱟ ᱱᱤᱛᱚᱜ 20 ᱰᱤᱥᱢᱤᱞ ᱪᱮᱛᱟᱱ ᱨᱮ, 20 ᱰᱤᱥᱢᱤᱞ ᱜᱟᱱ ᱱᱚᱣᱟ ᱡᱟᱭᱜᱟ ᱢᱮᱱᱟᱜᱼᱟ᱾ ᱟᱫᱚ ᱱᱚᱣᱟ ᱜᱮ ᱟᱵᱚ ᱱᱚᱰᱮ ᱠᱷᱚᱱᱟᱜ ᱵᱚᱱ ᱞᱟᱹᱭ ᱠᱮᱜᱼᱟ, ᱡᱟᱦᱟᱸ ᱛᱤᱱᱟᱹᱜ ᱜᱮ ᱡᱟᱭᱜᱟ ᱢᱮᱱᱟᱜᱼᱟ, ᱟᱞᱮ ᱫᱚ ᱱᱚᱣᱟ ᱥᱚᱢᱯᱩᱨᱱᱚ ᱫᱚᱨᱠᱟᱨ ᱛᱟᱞᱮ᱾ ᱱᱟᱣᱟ ᱠᱟᱨᱛᱮ ᱱᱚᱰᱮ ᱱᱟᱣᱟ ᱯᱟᱴᱴᱟ ᱫᱷᱟᱨᱤ ᱡᱮᱢᱚᱱ ᱟᱞᱚ ᱠᱚ ᱦᱩᱭᱩᱜ ᱢᱟ, ᱱᱚᱣᱟᱴᱟᱜ ᱠᱟᱛᱷᱟ ᱢᱮᱱ ᱦᱩᱭᱱᱟ᱾ ᱟᱨ ᱱᱩᱠᱩ ᱱᱚᱣᱟ ᱦᱚᱸᱠᱚ ᱨᱮᱵᱮᱱ ᱟᱠᱟᱱᱟ ᱡᱮ ᱱᱚᱰᱮ ᱱᱟᱣᱟ ᱠᱟᱨ ᱛᱮᱫᱚ ᱠᱳᱱᱳ ᱱᱚᱰᱮ ᱯᱟᱴᱴᱟ ᱫᱚ ᱵᱟᱝ ᱮᱢᱟ ᱠᱚ ᱦᱩᱭᱩᱜᱼᱟ᱾ ᱟᱨ ᱡᱟᱦᱟᱸ ᱟᱯᱮ ᱫᱚᱠᱷᱚᱞ ᱨᱮ ᱢᱮᱱᱟᱜ ᱯᱮᱭᱟ, ᱱᱚᱣᱟ ᱫᱚ ᱟᱯᱮ ᱜᱮᱯᱮ ᱛᱟᱦᱮᱱᱟ ᱢᱮᱱᱛᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾